ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱫᱟᱠᱟ ᱡᱚᱢ ᱛᱚᱨᱟ ᱮᱠᱫᱚᱢ ᱠᱟᱹᱢᱤᱧ ᱞᱟᱜᱟᱣ ᱠᱟᱱᱟ᱾ ᱢᱟᱱᱮ ᱥᱮᱛᱟᱜ ᱠᱷᱚᱱ ᱠᱟᱹᱢᱤ ᱠᱤᱱ ᱪᱟᱞᱟᱜ ᱠᱟᱱᱟ ᱥᱮ, ᱛᱟᱦᱚᱞᱮ ᱟᱫᱚ ᱫᱟᱠᱟ ᱠᱤᱱ ᱤᱥᱤᱱ ᱮᱫᱟ ᱥᱳᱱᱟ ᱫᱤᱫᱤ ᱛᱟᱹᱠᱤᱱ, ᱚᱱᱟ ᱦᱚᱛᱮᱡ ᱛᱮ ᱤᱧ ᱦᱚᱸ ᱫᱟᱠᱟ ᱡᱚᱢ ᱠᱟᱛᱮ ᱜᱮ ᱱᱚᱣᱟ ᱦᱩᱲᱩ ᱠᱤᱱ ᱞᱟᱹᱴᱩ ᱠᱟᱣᱫᱤᱧᱟ ᱪᱟᱞᱟ, ᱢᱟᱱᱮ ᱠᱷᱟᱹᱯᱟᱹᱨᱤ ᱠᱷᱟᱹᱯᱟᱹᱨᱤ ᱛᱮ᱾ ᱢᱟᱱᱮ ᱪᱮᱫ ᱠᱟᱧ ᱢᱮᱛᱟᱯᱮ, ᱡᱩᱫᱤ ᱢᱤᱫ ᱫᱷᱟᱣ ᱢᱩᱰ ᱠᱚ ᱱᱚᱥᱴᱚᱭ ᱛᱤᱧᱟ ᱵᱟᱝ, ᱤᱧ ᱫᱚ ᱟᱫᱚ ᱠᱷᱟᱹᱯᱟᱹᱨᱤ ᱜᱮ ᱥᱟᱱᱟᱧᱟ᱾ ᱡᱩᱫᱤ ᱡᱟᱦᱟᱱᱟᱜ ᱠᱚ ᱢᱤᱛᱟᱹᱧᱟ, ᱡᱩᱫᱤ ᱵᱟᱹᱧ ᱥᱚᱡᱡᱚ ᱫᱟᱲᱮᱭᱟᱫᱟ, ᱛᱟᱦᱚᱞᱮ ᱟᱫᱚ ᱮᱠᱫᱚᱢ ᱢᱚᱪᱟ ᱤᱧ ᱦᱚᱸ ᱫᱚᱢᱮ ᱞᱟᱜᱟᱣ ᱛᱤᱧᱟ᱾ ᱪᱮᱫ ᱤᱧ ᱢᱮᱛᱟ ᱯᱮᱭᱟ, ᱢᱟᱱᱮ ᱟᱫᱚ ᱥᱮ ᱨᱟᱹᱜᱤ ᱛᱮ ᱠᱟᱹᱢᱤ ᱦᱚᱸ ᱵᱟᱝ ᱥᱟᱱᱟᱧᱟ, ᱪᱮᱫ ᱦᱚᱸ ᱵᱟᱝ ᱵᱩᱡᱷᱟᱹᱣᱟᱹᱧ, ᱢᱟᱱᱮ ᱪᱮᱫ ᱦᱚᱸ ᱵᱟᱹᱧ ᱪᱤᱠᱟᱹᱭᱟ᱾ ᱟᱨ ᱡᱩᱫᱤ ᱠᱚ ᱢᱤᱛᱟᱹᱧᱟ, "ᱪᱮᱫ ᱪᱚᱢ ᱠᱟᱹᱢᱤᱭᱮᱫᱟ?" ᱤᱧ ᱫᱚ ᱛᱟᱦᱚᱞᱮ ᱫᱚ ᱟᱨ ᱮᱠᱫᱚᱢ ᱟᱹᱲᱤᱥ ᱜᱤᱧ ᱵᱩᱡᱟ, ᱫᱚᱢᱮ ᱨᱟᱹᱜᱤ ᱜᱤᱧ ᱵᱩᱡᱟ, ᱨᱟᱹᱜᱤ ᱮᱠᱫᱚᱢ ᱵᱚᱦᱚᱜ ᱨᱮ ᱜᱷᱚᱱ ᱜᱷᱚᱱᱚᱜ ᱛᱤᱧᱟ᱾ ᱟᱨ ᱪᱮᱫ ᱤᱧ ᱞᱟᱹᱭᱟ, ᱚᱲᱟᱜ ᱨᱮᱱᱟᱜ ᱛᱤᱱᱟᱹᱜ ᱴᱟ ᱠᱟᱹᱢᱤ, ᱩᱱᱟᱹᱜ ᱜᱮᱛᱚᱧ ᱠᱟᱹᱢᱤᱭᱟ, ᱦᱮᱸ ᱵᱟᱝ ᱥᱮ? ᱛᱤᱱᱟᱹᱜ ᱫᱚᱧ ᱠᱟᱹᱢᱤ ᱜᱚᱫᱟ? ᱢᱟᱴᱷ ᱤᱧ ᱪᱟᱞᱟᱜᱼᱟ ᱥᱮ ᱥᱳᱱᱟᱧ ᱫᱚᱦᱚᱭᱮᱭᱟ ᱥᱮ ᱚᱲᱟᱜ ᱨᱮᱱᱟᱜ ᱤᱥᱤᱱ ᱵᱟᱥᱟᱝ᱾ ᱱᱤᱛᱚᱜ ᱫᱚ ᱱᱚᱜᱼᱚᱭ ᱦᱳᱲᱳ ᱨᱚᱦᱚᱭ ᱦᱩᱭᱩᱜ ᱠᱟᱱ ᱛᱟᱞᱮ ᱛᱮ ᱥᱮᱛᱟᱜ ᱨᱮ ᱫᱟᱠᱟ ᱩᱛᱩ ᱠᱤᱱ ᱤᱥᱤᱱ ᱮᱫᱟ, ᱡᱚᱢ ᱠᱟᱛᱮ ᱠᱤᱱ ᱪᱟᱞᱟᱜ ᱠᱟᱱᱟ, ᱦᱮᱸ ᱵᱟᱝ? ᱠᱤᱱᱛᱩ ᱡᱩᱫᱤ ᱠᱟᱹᱢᱤ ᱵᱟᱝ ᱛᱟᱦᱮᱸ ᱠᱟᱱᱟ, ᱤᱧ ᱜᱮ ᱵᱮᱥᱤᱨ ᱵᱷᱟᱜᱽ ᱤᱧ ᱤᱥᱤᱱᱟ᱾ ᱠᱟᱹᱢᱤ ᱦᱚᱛᱮᱡ ᱛᱮ ᱤᱥᱤᱱ ᱫᱟᱠᱤᱱ᱾ ᱟᱨ ᱡᱩᱫᱤ ᱠᱤᱱ ᱢᱤᱛᱟᱹᱧᱟ, "ᱪᱮᱫ ᱦᱚᱸ ᱵᱟᱢ ᱠᱟᱹᱢᱤᱭᱮᱫᱟ", ᱛᱟᱦᱚᱞᱮ ᱪᱮᱫᱟᱜ ᱨᱟᱹᱜᱤ ᱵᱟᱹᱧ ᱵᱩᱡᱟ, ᱦᱮᱸ? ᱢᱟᱱᱮ ᱱᱚᱜᱼᱚᱭ ᱜᱤᱫᱽᱨᱟᱹᱧ ᱫᱚᱦᱚᱭᱮ ᱠᱟᱱᱟ, ᱜᱤᱛᱤᱞ ᱜᱟᱥᱟᱣ, ᱤᱥᱤᱱ, ᱡᱚᱜ, ᱢᱟᱱᱮ ᱥᱚᱵᱵᱚᱥᱚ ᱠᱟᱹᱢᱤ᱾ ᱵᱟᱹᱧ ᱞᱟᱹᱭᱫᱟ ᱡᱮ ᱮᱠᱞᱟ ᱜᱤᱧ ᱠᱟᱹᱢᱤᱭᱮᱫᱟ, ᱵᱟᱱᱟ ᱦᱚᱲ ᱛᱮᱜᱮ ᱢᱤᱫ ᱥᱟᱶ ᱛᱮᱜᱮᱞᱤᱧ ᱠᱟᱹᱢᱤ ᱜᱮᱭᱟ᱾ ᱛᱟᱨ ᱢᱚᱫᱽᱫᱷᱮ ᱨᱮᱜᱮ ᱡᱩᱫᱤ ᱠᱚ ᱢᱤᱛᱟᱹᱧᱟ ᱥᱮ, "ᱪᱮᱫ ᱪᱚᱢ ᱠᱟᱹᱢᱤᱭᱮᱫᱟ?" ᱤᱧ ᱫᱚ ᱫᱚᱢᱮ ᱠᱷᱟᱱ ᱫᱚᱢᱮ ᱨᱟᱹᱜᱤ ᱨᱟᱠᱟᱵ ᱛᱤᱧᱟᱹ᱾ ᱛᱟᱦᱚᱞᱮ ᱟᱫᱚ ᱱᱚᱜᱼᱚᱭ ᱧᱮᱞ ᱯᱮ, ᱴᱩᱠᱩᱡ ᱠᱚᱧ ᱜᱟᱥᱟᱣ ᱮᱫᱟ ᱱᱤᱛᱚᱜ, ᱩᱱᱟᱹᱜ ᱜᱟᱱ ᱞᱤᱧ ᱟᱹᱜᱩ ᱠᱟᱫᱟ, ᱦᱮᱸ ᱵᱟᱝ? ᱟᱨ ᱦᱳᱲᱳ ᱩᱱᱟᱹᱜ ᱜᱟᱱᱤᱧ ᱤᱭᱟᱹ ᱠᱮᱫᱟ, ᱵᱟᱨ ᱵᱚᱥᱛᱟ ᱦᱳᱲᱳᱧ ᱪᱟᱞᱟ ᱠᱮᱫᱟ᱾ ᱟᱨ ᱥᱳᱱᱟ ᱮᱠᱮᱛᱮ ᱢᱮᱱᱟᱭᱟ ᱮᱠᱫᱚᱢ, ᱩᱱᱤ ᱫᱚ ᱟᱨᱦᱚᱸ ᱮᱠᱥᱴᱨᱟ ᱠᱟᱹᱢᱤ ᱛᱤᱧ, ᱢᱟᱱᱮ ᱥᱟᱨᱟ ᱫᱤᱱ ᱞᱟᱹᱜᱤᱫ, ᱥᱟᱨᱟ ᱫᱤᱱ ᱛᱤᱱ᱾ ᱟᱨ ᱱᱮᱛᱟᱨ ᱫᱚ ᱪᱮᱫ ᱤᱧ ᱢᱮᱛᱟ ᱯᱮᱭᱟ, ᱠᱷᱩᱵ ᱮᱠᱴᱟ ᱫᱚ ᱵᱟᱭ ᱡᱟᱹᱯᱤᱫ ᱮᱫᱟ᱾ ᱞᱟᱦᱟ ᱡᱮᱢᱚᱱ ᱡᱟᱹᱯᱤᱫ ᱛᱟᱦᱮᱸᱫ ᱥᱮ, ᱱᱮᱛᱟᱨ ᱫᱚ ᱡᱟᱹᱯᱤᱫ ᱜᱮ ᱵᱟᱭ ᱡᱟᱹᱯᱤᱫ ᱮᱫᱟ᱾ ᱥᱮ 2ᱴᱟ 3ᱴᱟ ᱡᱟᱹᱯᱤᱫᱟ, ᱵᱟᱝᱠᱷᱟᱱ ᱟᱫᱚ 5:30, 6ᱴᱟ ᱡᱩᱫᱤ ᱡᱟᱹᱯᱤᱫᱟ, ᱟᱫᱚ ᱥᱮ ᱮᱠᱟᱞ ᱛᱮ ᱥᱮᱛᱟᱜ ᱨᱮ ᱵᱮᱨᱮᱫᱟᱭ᱾ ᱢᱟᱱᱮ ᱧᱤᱫᱟᱹ ᱫᱚᱧ ᱵᱮᱨᱮᱫᱮᱭᱟ ᱡᱚᱢ ᱞᱟᱹᱜᱤᱫ ᱛᱮᱫᱚ, ᱟᱨ ᱠᱷᱩᱵ ᱮᱠᱴᱟ ᱵᱟᱭ ᱡᱟᱹᱯᱤᱫ ᱫᱟᱭ ᱥᱮ, ᱤᱱᱟᱹ ᱦᱚᱛᱮᱡ ᱛᱮ ᱠᱟᱹᱢᱤ ᱵᱮᱥᱤ᱾ ᱟᱨ ᱪᱮᱫ ᱤᱧ ᱢᱮᱛᱟ ᱯᱮᱭᱟ, ᱥᱳᱱᱟ ᱫᱚ ᱢᱟᱱᱮ ᱮᱛᱚ ᱵᱚᱫᱢᱟᱥᱤᱭᱮᱫᱟᱭ, ᱤᱭᱟᱹᱭᱮᱫᱟᱭ᱾ ᱫᱤᱭᱮ ᱚᱱᱟ ᱠᱚ ᱠᱟᱹᱢᱤ ᱯᱚᱨᱮ ᱦᱚᱸᱜᱼᱚᱭ ᱧᱮᱞ ᱯᱮ ᱟᱨᱦᱚᱸ ᱥᱩᱠᱨᱤ ᱜᱚᱲᱟ ᱨᱤᱧ ᱰᱷᱟᱹᱞᱟᱹᱭ ᱞᱟᱹᱜᱤᱫ, ᱚᱱᱟ ᱠᱚ ᱱᱤᱛᱚᱜ ᱛᱤᱱ ᱜᱷᱟᱹᱲᱤᱡ ᱠᱟᱹᱢᱤ᱾ ᱛᱟᱹᱣ ᱡᱩᱫᱤ ᱠᱚ ᱢᱤᱛᱟᱹᱧᱟ ᱵᱟᱭ ᱠᱟᱹᱢᱤᱭᱟ, ᱛᱟᱦᱚᱞᱮ ᱤᱧ ᱪᱤᱠᱟᱹ ᱫᱟᱲᱮᱭᱟᱜ ᱟᱹᱧ, ᱦᱮᱸ ᱵᱟᱝ? ᱢᱟᱱᱮ ᱩᱱᱟᱹᱜ ᱠᱤᱪᱷᱩ ᱢᱟᱴᱷ ᱴᱩᱠᱩ ᱜᱮ ᱵᱟᱹᱧ ᱪᱟᱞᱟᱜ ᱠᱟᱱᱟ, ᱵᱟᱠᱷᱟᱱ ᱚᱲᱟᱜ ᱨᱮᱱᱟᱜ ᱡᱷᱚᱛᱚ ᱠᱤᱪᱷᱩ ᱜᱤᱧ ᱠᱚᱨᱟᱣ ᱮᱫᱟ᱾ ᱚᱲᱟᱜ ᱨᱮᱱᱟᱜ ᱠᱚᱢ ᱠᱟᱹᱢᱤ ᱠᱤ ᱢᱟᱥᱮ ᱞᱟᱹᱭ ᱯᱮ? ᱤᱥᱤᱱ, ᱛᱟᱨᱯᱚᱨᱮ ᱡᱚᱜ, ᱢᱩᱪᱷᱟᱹ ᱢᱩᱪᱷᱤ, ᱛᱟᱨᱯᱚᱨᱮ ᱥᱚᱱᱟ ᱫᱚᱦᱚ, ᱟᱵᱟᱨ ᱛᱟᱨᱟᱥᱤᱧ ᱡᱚᱜ ᱤᱥᱤᱱ, ᱢᱟᱱᱮ ᱥᱩᱫᱷᱩ ᱚᱱᱮ ᱡᱚᱜ ᱤᱥᱤᱱ ᱨᱮᱜᱤᱧ ᱛᱟᱦᱮᱱᱟ, ᱜᱤᱛᱤᱞ ᱜᱟᱥᱟᱣ ᱨᱮᱜᱮ᱾ ᱚᱱᱟ ᱠᱚᱜᱮ ᱱᱤᱛᱚᱜ ᱫᱚ ᱠᱟᱹᱢᱤ ᱛᱤᱧ᱾ ᱥᱩᱫᱷᱩ ᱢᱟᱴᱷ ᱴᱩᱠᱩ ᱜᱮ ᱵᱟᱹᱧ ᱪᱟᱞᱟᱜ ᱠᱟᱱᱟ, ᱥᱚᱢᱚᱭ ᱦᱩᱭ ᱞᱮᱱᱠᱷᱟᱱ ᱤᱧ ᱦᱚᱸᱧ ᱪᱟᱞᱟᱜᱼᱟ, ᱦᱮᱸ ᱵᱟᱝ? ᱟᱨ ᱧᱮᱞ ᱯᱮ, ᱱᱚᱜᱼᱚᱭ ᱞᱤᱧ ᱞᱟᱜᱟᱣ ᱠᱟᱱᱟ, ᱱᱤᱛᱚᱜ ᱵᱟᱡᱟᱜ ᱠᱟᱱᱟ ᱚᱱᱠᱟ, ᱪᱮᱫ ᱤᱧ ᱢᱮᱛᱟ ᱯᱮᱭᱟ, ᱚᱱᱠᱟ 1ᱴᱟ 1:30ᱴᱟ ᱜᱟᱱ ᱦᱚᱭᱛᱳ ᱵᱟᱡᱟᱜ ᱠᱟᱱᱟ, 1ᱴᱟ 1:30ᱴᱟ ᱥᱮ 12ᱴᱟ ᱜᱟᱱ, ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱚᱜᱼᱚᱭ ᱩᱱᱟᱹᱜ ᱜᱟᱱ ᱞᱤᱧ ᱢᱚᱥᱞᱟ ᱞᱮᱫᱟ, ᱟᱹᱰᱤ ᱩᱥᱛᱟᱹᱨ ᱞᱤᱧ ᱢᱚᱥᱞᱟ ᱞᱮᱫᱟ᱾ ᱱᱚᱰᱮ ᱢᱟᱨᱟᱝ ᱩᱛᱟᱹᱨ ᱜᱮᱞᱤᱧ ᱰᱷᱟᱹᱞᱟᱹᱭ ᱟᱫᱮᱭᱟ, ᱠᱟᱨᱚᱱ ᱫᱚᱢᱮ ᱤᱭᱟᱹᱭ ᱫᱟᱭ, ᱦᱩᱴᱟᱹᱣ ᱫᱟᱭ ᱥᱮ, ᱤᱱᱟᱹ ᱦᱚᱛᱮᱡ ᱛᱮᱞᱤᱧ ᱞᱟᱹᱭᱫᱟ ᱰᱷᱟᱹᱞᱟᱹᱭ᱾ ᱟᱹᱰᱤ ᱫᱤᱱ ᱠᱷᱚᱱ ᱜᱮᱞᱤᱧ ᱢᱚᱱᱮ ᱞᱮᱫᱟ, ᱢᱟᱱᱮ ᱢᱤᱫ ᱥᱤᱢᱮᱱᱴ ᱵᱚᱥᱛᱟ ᱥᱤᱢᱮᱱᱴ ᱞᱤᱧ ᱜᱩᱞᱟᱹᱣ ᱠᱟᱫᱟ, ᱢᱟᱱᱮ ᱵᱩᱡᱽ ᱯᱮ ᱛᱤᱱᱟᱹᱜ ᱜᱟᱱ ᱞᱤᱧ ᱢᱚᱥᱞᱟ ᱞᱮᱫᱟ, ᱰᱷᱮᱨ ᱜᱮᱞᱤᱧ ᱢᱚᱥᱞᱟ ᱞᱮᱫᱟ᱾ ᱟᱨ ᱱᱤᱛᱚᱜ ᱫᱚ ᱪᱟᱵᱟ ᱥᱚᱢᱚᱭ ᱠᱟᱹᱴᱤᱡ ᱤᱧ ᱵᱷᱤᱰᱤᱭᱳ ᱫᱟ, ᱢᱟᱱᱮ ᱵᱷᱤᱰᱤᱭᱳ ᱥᱟᱵ, ᱵᱷᱤᱰᱤᱭᱳ ᱡᱩᱫᱤᱢ ᱵᱷᱤᱰᱤᱭᱳ ᱥᱮ ᱠᱟᱹᱢᱤ ᱠᱟᱹᱢᱤ ᱛᱮ, ᱛᱟᱦᱚᱞᱮ ᱫᱮᱨᱤᱜᱼᱟ᱾ ᱤᱱᱟᱹ ᱦᱚᱛᱮᱡ ᱛᱮ ᱢᱚᱱᱮ ᱞᱮᱫᱟ ᱢᱩᱪᱟᱹᱫ ᱨᱮ ᱠᱟᱹᱴᱤᱡ ᱤᱧ ᱵᱷᱤᱰᱤᱭᱳ ᱟᱨᱤᱧ ᱩᱫᱩᱜ ᱟᱯᱮᱭᱟ᱾ ᱯᱨᱚᱛᱤᱴᱤ ᱠᱟᱹᱢᱤ ᱫᱚ ᱵᱷᱤᱰᱤᱭᱳ ᱥᱚᱢᱵᱷᱚᱵ ᱵᱟᱝ ᱠᱟᱱᱟ, ᱦᱮᱸ ᱵᱟᱝ ᱥᱮ? ᱟᱨᱤᱧ ᱢᱮᱛᱟ ᱯᱮ ᱠᱟᱱᱟ ᱥᱳᱱᱟ ᱢᱮᱱᱟᱭᱟ, ᱟᱨ ᱩᱱᱤ ᱫᱚ ᱛᱮᱦᱮᱧ ᱫᱚ ᱡᱟᱹᱯᱤᱫ ᱞᱮᱫᱟᱭ, ᱤᱱᱟᱹ ᱦᱚᱛᱮᱡ ᱛᱮ, ᱡᱟᱹᱯᱤᱫ ᱫᱚ ᱵᱟᱝ, ᱵᱟᱭ ᱡᱟᱹᱯᱤᱫ ᱟᱠᱟᱫᱟ, ᱚᱸᱰᱮ ᱥᱳᱦᱚᱱᱮ ᱦᱮᱡ ᱟᱠᱟᱱᱟ᱾ ᱤᱱᱟᱹ ᱦᱚᱛᱮᱡ ᱛᱮ ᱩᱱᱠᱤᱱ ᱠᱤᱱ ᱠᱷᱮᱞ ᱠᱟᱱᱟ ᱥᱟᱨᱟᱫᱤᱱ ᱚᱲᱟᱜ ᱨᱮ ᱢᱮᱱᱟᱜ ᱠᱤᱱ ᱛᱮ᱾ ᱟᱨ ᱱᱚᱜᱼᱚᱭ ᱧᱮᱞ ᱯᱮ, ᱩᱱ ᱢᱟᱨᱟᱝ ᱞᱤᱧ ᱰᱷᱟᱹᱞᱟᱹᱭ ᱠᱮᱫᱟ, ᱢᱟᱨᱟᱝ ᱩᱛᱟᱹᱨ ᱜᱮ, ᱛᱟᱦᱚᱞᱮ ᱠᱚᱢ ᱜᱷᱟᱹᱲᱤᱡ ᱫᱚ ᱵᱟᱭ ᱞᱟᱜᱟᱜ ᱠᱟᱱᱟ᱾ ᱟᱨ ᱟᱹᱞᱤᱧ ᱦᱚᱸ ᱢᱤᱥᱛᱨᱤ ᱦᱚᱸ ᱵᱟᱝ ᱠᱟᱱᱟᱞᱤᱧ, ᱟᱹᱞᱤᱧ ᱜᱮ ᱥᱳᱱᱟ ᱟᱡ ᱵᱟᱵᱟ ᱛᱟᱹᱞᱤᱧ ᱜᱮᱞᱤᱧ ᱤᱭᱟᱹ ᱠᱮᱫᱟ᱾ ᱢᱟᱱᱮ ᱧᱮᱞ ᱧᱮᱞ ᱛᱮ ᱥᱮᱬᱟ ᱟᱠᱟᱫᱟᱭ ᱥᱳᱱᱟ ᱟᱡ ᱵᱟᱵᱟ᱾ ᱮᱢᱱᱤ ᱪᱷᱳᱴᱳ ᱠᱷᱟᱴᱳ ᱠᱚᱫᱚ ᱟᱞᱮ ᱛᱮᱜᱮ ᱞᱮ ᱤᱭᱟᱹᱭ ᱛᱟᱞᱮᱭᱟ᱾ ᱢᱟᱱᱮ ᱟᱞᱮ ᱦᱟᱥᱟ ᱚᱲᱟᱜ ᱨᱮᱱᱟᱜ ᱯᱤᱸᱰᱟᱹ ᱠᱚ, ᱨᱩᱢ ᱠᱚ, ᱚᱱᱟ ᱠᱚᱫᱚ ᱟᱞᱮ ᱛᱮᱜᱮ ᱞᱮ ᱰᱷᱟᱹᱞᱟᱹᱭ ᱟᱠᱟᱫ ᱛᱟᱞᱮᱭᱟ, ᱵᱟᱵᱟ ᱟᱡ ᱦᱚᱯᱚᱱ ᱟᱨ ᱵᱟᱵᱟ ᱟᱡ ᱵᱟᱵᱟ᱾ ᱟᱹᱠᱤᱱ ᱛᱮᱜᱮ ᱠᱤᱱ ᱥᱟᱝ ᱟᱠᱟᱫ ᱛᱟᱞᱮᱭᱟ᱾ ᱨᱟᱪᱟ ᱦᱚᱸ ᱥᱩᱫᱷᱩ ᱱᱚᱣᱟ ᱫᱷᱟᱨᱮ ᱨᱮᱱᱟᱜ ᱚᱲᱟᱜ ᱜᱮ ᱢᱤᱥᱛᱨᱤ ᱦᱟᱛᱮᱫ ᱞᱮ ᱤᱭᱟᱹ ᱦᱚᱪᱚ ᱟᱠᱟᱫ ᱛᱟᱞᱮᱭᱟ᱾ ᱢᱟᱱᱮ ᱴᱩᱠᱴᱟᱠ ᱠᱤᱱ ᱵᱟᱲᱟᱭᱟ ᱠᱟᱹᱢᱤ ᱦᱚᱸ᱾ ᱟᱨ ᱧᱮᱞ ᱯᱮ, ᱚᱱᱮ ᱡᱮ ᱦᱩᱭᱱᱟ, ᱫᱤᱭᱮ ᱛᱳᱯᱳ ᱠᱟᱛᱮᱫ, ᱟᱨ ᱱᱚᱜᱼᱚᱭ ᱟᱨᱦᱚᱸ ᱤᱥᱤᱱᱤᱧ ᱞᱟᱜᱟᱣ ᱠᱟᱱᱟ᱾ ᱛᱤᱱ ᱜᱷᱟᱹᱲᱤᱡ ᱵᱟᱭ ᱧᱤᱫᱟᱹᱜ, ᱤᱧ ᱫᱚ ᱟᱫᱚ ᱥᱮ ᱧᱤᱫᱟᱹ ᱵᱮᱲᱟ ᱫᱚ ᱠᱟᱹᱢᱤ ᱵᱟᱝ ᱥᱟᱱᱟᱧᱟ᱾ ᱥᱤᱧ ᱵᱮᱲᱟ ᱥᱟᱨᱟᱫᱤᱱ ᱞᱟᱲᱟᱣ, ᱤᱧ ᱫᱚ ᱧᱤᱫᱟᱹ ᱛᱚᱨᱟ ᱜᱤᱛᱤᱡ ᱠᱚᱜ ᱟᱹᱧ, ᱯᱷᱳᱱᱤᱧ ᱧᱮᱞᱟ᱾ ᱚᱱᱟᱜᱮ ᱤᱧ ᱫᱚ ᱥᱟᱱᱛᱤᱧ ᱵᱩᱡᱟ᱾ ᱢᱟᱱᱮ ᱥᱟᱨᱟᱫᱤᱱ ᱠᱟᱹᱢᱤ ᱠᱟᱛᱮ ᱡᱩᱫᱤ ᱧᱤᱫᱟᱹ ᱟᱨᱦᱚᱸ ᱦᱟᱱᱟ ᱱᱟᱣᱟ ᱞᱟᱲᱟ ᱵᱟᱲᱟ ᱦᱩᱭᱩᱜᱼᱟ᱾ ᱧᱤᱫᱟᱹ ᱵᱮᱲᱟ ᱫᱚ ᱮᱴᱟᱜ ᱠᱤᱪᱷᱩ ᱠᱟᱹᱢᱤ ᱫᱚ ᱵᱟᱝ, ᱥᱩᱫᱷᱩ ᱥᱚᱱᱟ ᱟᱡ ᱵᱟᱵᱟ ᱥᱟᱠᱟᱢᱮ ᱥᱤᱞᱟᱹᱭᱟ ᱥᱮ, ᱛᱟᱦᱞᱮ ᱚᱱᱟ ᱠᱚ ᱦᱤᱥᱟᱹᱵ ᱤᱭᱟᱹ᱾ ᱤᱧ ᱫᱚ ᱫᱚᱢᱮ ᱫᱚ ᱵᱟᱹᱧ ᱦᱤᱥᱟᱹᱵ ᱛᱟᱭ ᱜᱮ, ᱟᱡ ᱛᱮᱜᱮ ᱦᱤᱥᱟᱹᱵ ᱛᱟᱭ ᱜᱮ᱾ ᱢᱟᱱᱮ ᱨᱟᱹᱜᱤ ᱦᱚᱸ ᱡᱟᱹᱱᱤᱡ ᱵᱩᱡᱟ ᱚᱵᱚᱥᱥᱳᱭ ᱵᱟᱹᱧ ᱜᱚᱲᱚᱣᱟᱭᱟ᱾ ᱥᱩᱫᱷᱩ ᱪᱮᱫ ᱤᱧ ᱢᱮᱛᱟ ᱯᱮᱭᱟ, ᱥᱟᱨᱟᱫᱤᱱ ᱠᱟᱹᱢᱤ ᱠᱟᱛᱮ ᱥᱮ ᱤᱧ ᱫᱚ ᱧᱤᱫᱟᱹ ᱵᱮᱲᱟ ᱫᱚ ᱟᱫᱚ ᱢᱟᱱᱮ ᱜᱤᱛᱤᱡ ᱜᱮ ᱵᱩᱡᱷᱟᱹᱣᱤᱧᱟ᱾ ᱠᱟᱹᱴᱤᱡ ᱤᱧ ᱜᱤᱛᱤᱡ ᱞᱮᱠᱷᱟᱱ ᱯᱷᱳᱱ ᱠᱚᱧ ᱠᱚᱭᱚᱜ ᱵᱟᱲᱟᱭᱟ, ᱳᱭ ᱴᱩᱠᱩ᱾ ᱤᱧ ᱫᱚ ᱧᱤᱫᱟᱹ ᱵᱮᱲᱟ ᱫᱚ ᱟᱫᱚ ᱵᱟᱝ ᱞᱟᱲᱟ ᱵᱟᱲᱟ ᱥᱟᱱᱟᱧᱟ᱾ ᱢᱟᱡᱷᱮ ᱢᱚᱫᱽᱫᱷᱮᱧ ᱜᱚᱲᱚᱣᱟᱭᱟ, ᱡᱮ ᱮᱠᱟᱞ ᱵᱟᱹᱧ ᱜᱚᱲᱚᱣᱟᱭᱟ ᱛᱟ ᱫᱚ ᱵᱟᱝ, ᱢᱟᱡᱷᱮ ᱢᱚᱫᱽᱫᱷᱮ ᱠᱷᱩᱵ ᱠᱚᱢ᱾ ᱟᱡ ᱛᱮᱜᱮ ᱵᱮᱥᱤ ᱦᱤᱥᱟᱹᱵ ᱛᱟᱭ ᱜᱮᱭᱟᱹᱧ᱾ ᱟᱨ ᱱᱚᱜᱼᱚᱭ ᱱᱚᱛᱮ ᱨᱮ ᱩᱛᱩ ᱠᱚᱧ ᱜᱮᱫ ᱮᱫᱟ, ᱢᱟᱱᱮ ᱛᱤᱨᱮ ᱤᱥᱤᱱᱚᱜ ᱛᱤᱧᱟ᱾ ᱛᱮᱦᱮᱧ ᱫᱚ ᱠᱟᱹᱴᱤᱡ ᱫᱮᱨᱤ ᱠᱟᱛᱮ ᱜᱤᱧ ᱪᱚᱸᱫᱟ ᱟᱠᱟᱫᱟ, ᱧᱤᱫᱟᱹ ᱠᱟᱛᱮ ᱜᱤᱧ ᱪᱚᱸᱫᱟ ᱟᱠᱟᱫᱟ᱾ ᱟᱨ ᱥᱳᱱᱟ ᱫᱚ ᱡᱟᱹᱯᱤᱫ ᱟᱠᱟᱫ ᱜᱮ ᱮᱠᱷᱚᱱᱳ, ᱮᱠᱷᱚᱱᱳ ᱫᱚ ᱵᱟᱝ, ᱡᱟᱹᱯᱤᱫ